ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱠᱟᱹᱢᱤ ᱪᱟᱣ ᱞᱮᱱ ᱛᱟᱵᱚᱱᱟᱭ, ᱠᱟᱹᱢᱤ ᱪᱟᱣ ᱠᱟᱛᱮ ᱱᱚᱜᱼᱚᱭ ᱨᱩᱣᱟᱹᱲ ᱦᱮᱡ ᱟᱠᱟᱱᱟᱭ᱾ ᱟᱨ ᱵᱟᱨᱭᱟ ᱜᱟᱱ ᱢᱩᱡ ᱟᱲᱟᱜ ᱮ ᱟᱹᱜᱩ ᱟᱠᱟᱫ ᱵᱚᱱᱟ, ᱟᱨ ᱱᱚᱣᱟ ᱫᱷᱟᱨᱮ ᱫᱟᱠᱟ ᱡᱚᱢᱮ ᱫᱩᱲᱩᱵ ᱟᱠᱟᱱᱟᱭ᱾ ᱠᱷᱟᱹᱡᱟᱹᱲᱤ, ᱜᱤᱢᱟᱹ, ᱦᱳᱭ, ᱜᱤᱢᱟᱹ ᱟᱲᱟᱜ, ᱢᱩᱡ ᱟᱲᱟᱜ ᱫᱚ ᱵᱟᱝ, ᱵᱟᱝ᱾ ᱱᱚᱣᱟ ᱫᱷᱟᱨᱮ ᱠᱷᱟᱹᱡᱟᱹᱲᱤ ᱟᱹᱜᱩ ᱟᱠᱟᱫᱟ᱾ ᱱᱤᱛᱚᱜ ᱵᱟᱡᱟᱜ ᱠᱟᱱᱟ 3ᱴᱟ ᱞᱮᱠᱟ, ᱟᱨ ᱠᱷᱟᱹᱡᱟᱹᱲᱤ ᱛᱟᱦᱮᱸ ᱠᱟᱱᱟ ᱚᱲᱟᱜ ᱨᱮ, ᱠᱟᱹᱴᱤᱡ ᱠᱷᱟᱹᱡᱟᱹᱲᱤ ᱡᱚᱢ ᱦᱩᱭᱩᱜ ᱞᱟᱹᱜᱤᱫ᱾ ᱱᱚᱜᱼᱚᱭ ᱤᱧᱟᱹᱜ ᱦᱚᱸ ᱠᱷᱟᱹᱡᱟᱹᱲᱤ ᱢᱮᱱᱟᱜᱼᱟ, ᱟᱭᱟᱜ ᱦᱚᱸ ᱠᱷᱟᱹᱡᱟᱹᱲᱤ ᱢᱮᱱᱟᱜᱼᱟ, ᱢᱚᱜᱽ ᱫᱟᱠ ᱢᱮᱱᱟᱜᱼᱟ, ᱟᱨ ᱱᱚᱜᱼᱚᱭ ᱱᱚᱰᱮ ᱜᱤᱢᱟᱹ ᱟᱲᱟᱜ᱾ ᱱᱚᱜᱼᱚᱭ ᱜᱤᱢᱟᱹ ᱟᱲᱟᱜ ᱮ ᱟᱹᱜᱩ ᱟᱠᱟᱫ ᱵᱚᱱᱟᱭ, ᱛᱮᱦᱮᱧ ᱫᱚ ᱦᱟᱸᱜ ᱵᱚᱱ ᱡᱚᱢᱟ᱾ ᱛᱮᱦᱮᱧ ᱫᱚ ᱵᱟᱝ, ᱛᱮᱦᱮᱧ ᱮᱢ ᱩᱛᱩᱭᱟ ᱥᱮ ᱜᱟᱯᱟ? ᱜᱟᱯᱟᱭ ᱩᱛᱩᱭᱟᱭ᱾ ᱱᱚᱜᱼᱚᱭ ᱜᱤᱢᱟᱹ ᱟᱲᱟᱜ ᱵᱟᱨᱭᱟ ᱜᱟᱱᱮ ᱥᱤᱫ ᱟᱹᱜᱩ ᱟᱠᱟᱫᱟ ᱢᱟᱴᱷ ᱥᱮᱫ ᱠᱷᱚᱱᱟᱜ᱾ ᱱᱚᱜᱼᱚ ᱱᱚᱣᱟ ᱟᱹᱰᱤ ᱞᱮᱜᱮᱡ ᱞᱮᱜᱮᱡ ᱧᱮᱞᱚᱜ ᱠᱟᱱᱟ ᱦᱟᱸᱜ᱾ ᱦᱟᱲᱦᱟᱫ ᱜᱮᱭᱟ ᱱᱚᱣᱟ ᱠᱚᱫᱚ? ᱵᱟᱝ ᱦᱟᱲᱦᱟᱫ? ᱱᱚᱣᱟ ᱫᱚ ᱢᱩᱡ ᱟᱲᱟᱜ ᱦᱟᱲᱦᱟᱫᱼᱟ ᱵᱟᱝ? ᱜᱤᱢᱟᱹ ᱟᱲᱟᱜ ᱫᱚ ᱵᱟᱝ ᱦᱟᱲᱦᱟᱫᱼᱟ᱾ ᱟᱨ ᱚᱱᱛᱮ ᱨᱮ ᱵᱤᱴᱤ ᱛᱟᱹᱠᱤᱱ ᱫᱚᱠᱤᱱ ᱠᱷᱮᱞ ᱠᱟᱱᱟ, ᱦᱟᱹᱱᱤ ᱦᱟᱸᱰᱮ ᱢᱤᱫᱴᱟᱝ ᱟᱨ ᱦᱟᱹᱱᱤ ᱱᱟᱛᱮ ᱨᱮ ᱪᱮᱫ ᱡᱩᱥᱮ ᱧᱩᱭ ᱡᱩᱱᱩᱜ ᱠᱟᱱᱟᱭ᱾ ᱟᱨ ᱚᱱᱛᱮ ᱨᱮ ᱢᱮᱨᱚᱢ ᱠᱚᱞᱮ ᱟᱲᱟᱜ ᱟᱠᱟᱫ ᱠᱚᱣᱟ᱾ ᱟᱨ ᱫᱮᱞᱟ ᱛᱟᱦᱚᱞᱮ ᱠᱷᱟᱹᱡᱟᱹᱲᱤ ᱠᱟᱹᱴᱤᱡ ᱵᱚᱱ ᱡᱚᱢ ᱞᱮᱜᱮ᱾ ᱦᱮᱸ, ᱦᱤᱡᱩᱜ ᱢᱮ ᱫᱮᱞᱟ ᱱᱚᱰᱮ᱾ ᱦᱤᱡᱩᱜ ᱢᱮ ᱱᱚᱰᱮ᱾ ᱡᱚᱦᱟᱨ ᱜᱮ ᱥᱟᱱᱟᱢ ᱠᱚ ᱞᱟᱹᱭ ᱦᱚᱴᱚ ᱠᱟᱜ ᱢᱮ᱾ ᱦᱤᱡᱩᱜ ᱢᱮ, ᱦᱤᱡᱩᱜ ᱢᱮ᱾ ᱱᱚᱜᱼᱚᱭ ᱡᱚᱢ᱾ ᱦᱮᱸ, ᱩᱱᱤ ᱦᱮᱡ ᱟᱠᱟᱱᱟᱭ᱾ ᱞᱟᱹᱭ ᱢᱮ, ᱡᱚᱦᱟᱨ ᱜᱮ ᱥᱟᱱᱟᱢ ᱠᱚ᱾ ᱱᱟᱣᱟ ᱫᱷᱟᱨᱮ ᱦᱤᱡᱩᱜ ᱢᱮ, ᱱᱟᱣᱟ ᱫᱷᱟᱨᱮ᱾ ᱦᱮᱸ, ᱢᱟ ᱞᱟᱹᱭ ᱢᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱪᱮᱫᱠᱟ ᱢᱮᱱᱟᱜ ᱯᱮᱭᱟ? ᱪᱮᱫᱠᱟ ᱢᱮᱱᱟᱜ ᱯᱮᱭᱟ? ᱵᱷᱟᱜᱮ ᱜᱮᱭᱟ ᱯᱮ? ᱵᱷᱟᱜᱮ ᱜᱮᱭᱟ ᱯᱮ? ᱟᱞᱮ ᱫᱚᱞᱮ ᱱᱟᱯᱟᱭ ᱜᱮᱭᱟ᱾ ᱱᱚᱜᱼᱚᱭ ᱠᱷᱟᱹᱡᱟᱹᱲᱤ ᱞᱮ ᱡᱚᱢ ᱮᱫᱟ᱾ ᱟᱫᱚ ᱠᱷᱟᱹᱡᱟᱹᱲᱤ ᱞᱮ ᱡᱚᱢ ᱮᱫᱟ᱾ ᱟᱢ ᱫᱚ ᱪᱮᱫ ᱮᱢ ᱡᱚᱢ ᱮᱫᱟ? ᱚᱱᱟ ᱫᱚ ᱡᱩᱥ ᱮᱢ ᱧᱩᱭᱮᱫ? ᱦᱮᱸ, ᱡᱩᱥ᱾ ᱟᱡ ᱫᱚ ᱡᱩᱥ ᱮ ᱧᱩᱭᱮᱫᱟᱭ ᱟᱨ ᱠᱷᱟᱹᱡᱟᱹᱲᱤ ᱡᱚᱢᱮ ᱞᱟᱹᱭ ᱮᱫᱟᱭ᱾ ᱟᱨ ᱪᱤᱨᱠᱟᱹ, ᱵᱟᱵᱟ ᱪᱤᱨᱠᱟᱹ ᱫᱚ ᱚᱠᱟᱭᱮᱱᱟᱭ? ᱡᱟᱹᱯᱤᱫ᱾ ᱡᱟᱹᱯᱤᱫ ᱟᱠᱟᱫᱟᱭ ᱵᱟᱵᱟ ᱪᱤᱨᱠᱟᱹ ᱫᱚ, ᱡᱟᱹᱯᱤᱫ ᱠᱟᱫᱟ, ᱵᱟᱝᱠᱷᱟᱱ ᱩᱱᱤ ᱦᱚᱸᱭ ᱦᱮᱡ ᱠᱚᱜᱼᱟ ᱵᱞᱚᱜ ᱨᱮ᱾ ᱢᱚᱱᱩ, ᱦᱤᱡᱩᱜ ᱢᱮ᱾ ᱦᱮᱸ, ᱦᱚᱦᱚᱭᱮᱢ, ᱦᱚᱦᱚᱭᱮᱢ, ᱞᱟᱹᱭ ᱢᱮ ᱱᱚᱰᱮ ᱵᱞᱚᱜ ᱨᱮ ᱦᱤᱡᱩᱜ ᱢᱮ᱾ ᱚᱱᱟ ᱫᱚ ᱵᱮᱥ ᱞᱮᱸᱡᱮᱨ ᱵᱟᱭ ᱮᱢ ᱠᱟᱣᱫᱤᱧᱟ ᱱᱚᱣᱟ ᱡᱩᱥ᱾ ᱡᱩᱥ ᱵᱟᱝ, ᱱᱚᱰᱮ ᱠᱟᱹᱴᱤᱡ ᱨᱚᱲᱟᱜ ᱢᱮ ᱱᱚᱰᱮ᱾ ᱚᱱᱟ ᱡᱩᱥ ᱵᱟᱭ ᱮᱢ ᱠᱟᱣᱫᱤᱧᱟ ᱱᱚᱣᱟ᱾ ᱦᱮᱸ? ᱚᱱᱟ ᱵᱟᱭ ᱮᱢ ᱠᱟᱣᱫᱤᱧᱟ ᱱᱚᱣᱟ᱾ ᱵᱟᱭ ᱮᱢ ᱠᱟᱣᱫᱤᱧᱟ? ᱦᱮᱸ᱾ ᱚᱠᱟᱭᱮᱱᱟ ᱢᱚᱱᱟ? ᱩᱱᱤ ᱚᱱᱛᱮ ᱨᱮ ᱠᱷᱮᱞ ᱠᱟᱱᱟ᱾ ᱫᱟᱜ ᱨᱮᱢ ᱠᱷᱮᱞ ᱠᱟᱱᱟ ᱪᱮᱛᱟ? ᱦᱟᱯᱮ ᱥᱮ ᱤᱧ ᱠᱚᱭᱚᱜ ᱢᱮᱭᱟ᱾ ᱵᱟᱝ, ᱜᱟᱹᱰᱤ ᱧᱟᱢ ᱠᱟᱣᱱᱟ᱾ ᱦᱤᱡᱩᱜ ᱢᱮ᱾ ᱱᱚᱜᱼᱚᱭ ᱱᱚᱰᱮ ᱴᱤᱯᱤᱱ ᱫᱟᱠᱟ᱾ ᱱᱚᱜᱼᱚᱭ ᱴᱤᱯᱤᱱ ᱢᱤᱯᱤᱱ ᱠᱚ ᱱᱚᱰᱮ ᱜᱮ ᱢᱮᱱᱟᱜ ᱜᱮᱭᱟ, ᱴᱤᱯᱤᱱ ᱠᱚ, ᱵᱮᱜᱽ ᱠᱚ᱾ ᱟᱨ ᱛᱩᱯᱩ ᱯᱷᱟᱨᱪᱟ ᱟᱠᱟᱱ ᱛᱮ ᱱᱚᱜᱼᱚᱭ ᱠᱷᱟᱹᱡᱟᱹᱲᱤ ᱞᱤᱧ ᱡᱚᱢ ᱮᱫᱟ, ᱟᱨ ᱚᱱᱛᱮ ᱨᱮ ᱵᱤᱴᱤ ᱛᱟᱠᱚ ᱫᱚ ᱚᱱᱟ ᱡᱩᱥ ᱮ ᱧᱩᱭᱮᱫᱟᱭ ᱵᱟᱝ? ᱡᱩᱥ ᱠᱟᱱᱟ ᱛᱚ? ᱛᱟᱦᱚᱞᱮ ᱠᱟᱹᱴᱤᱡ ᱵᱚᱱ ᱡᱚᱢ ᱞᱮᱜᱮ᱾ ᱯᱮᱸᱭᱟᱡᱽ ᱵᱟᱢ ᱜᱮᱫ ᱟᱫᱟ ᱠᱟᱹᱴᱤᱡ? ᱵᱟᱝ᱾ ᱱᱚᱜᱼᱚᱭ ᱠᱷᱟᱹᱡᱟᱹᱲᱤ ᱡᱚᱢ ᱦᱩᱭᱩᱜ ᱠᱟᱱᱟ᱾ ᱩᱫᱩᱜ ᱟᱹᱛᱤᱧ ᱢᱮ᱾ ᱱᱟᱣᱟ ᱫᱷᱟᱨᱮ ᱛᱮ ᱩᱫᱩᱜ ᱟᱛᱟᱢ, ᱱᱟᱣᱟ ᱫᱷᱟᱨᱮ ᱛᱮ᱾ ᱱᱚᱝᱠᱟ ᱛᱮᱜᱮ᱾ ᱱᱚᱝᱠᱟ ᱛᱮᱫᱚ ᱵᱟᱝ ᱫᱤᱥᱟᱹᱜ ᱛᱟᱢᱟ᱾ ᱱᱚᱝᱠᱟ ᱛᱮᱫᱚ ᱵᱟᱝ ᱫᱤᱥᱟᱹᱜᱼᱟ, ᱱᱚᱝᱠᱟ ᱛᱤᱧ ᱩᱫᱩᱜ ᱮᱫ ᱛᱟᱢᱟ ᱫᱮ᱾ ᱚᱱᱮ ᱡᱩᱥ ᱮ ᱥᱟᱵ ᱠᱟᱜᱼᱟ, ᱚᱱᱟ ᱡᱩᱥ᱾ ᱦᱟᱹᱱᱤ ᱦᱟᱱᱛᱮ ᱢᱮᱨᱚᱢ ᱱᱚᱛᱮ ᱦᱤᱡᱩᱜ ᱠᱟᱱᱟ, ᱞᱟᱜᱟ ᱦᱚᱴᱚ ᱠᱟᱭᱮᱢ ᱫᱚ᱾ ᱩᱱᱠᱤᱱ᱾ ᱪᱟᱜ ᱢᱮ᱾ ᱤᱧ ᱫᱚ ᱠᱷᱟᱹᱡᱟᱹᱲᱤᱧ ᱡᱚᱢ ᱠᱩᱲᱟᱹᱣ ᱠᱮᱫᱟ ᱦᱚᱸᱜᱼᱚᱭ᱾ ᱟᱨ ᱢᱮᱨᱚᱢ ᱠᱚ ᱚᱱᱛᱮ ᱞᱮ ᱟᱲᱟᱜ ᱟᱠᱟᱫ ᱠᱚᱣᱟ, ᱟᱨ ᱩᱱᱠᱩ ᱜᱮ ᱛᱚᱞ ᱵᱟᱲᱟ ᱦᱩᱭᱩᱜᱼᱟ᱾ ᱩᱱᱠᱩ ᱦᱟᱱᱛᱮ ᱫᱚᱢᱮ ᱠᱚ ᱡᱷᱟᱢᱮᱞᱟᱭᱮᱫᱟ᱾ ᱫᱟᱜ ᱠᱚ ᱧᱩᱣᱟᱱᱟ, ᱱᱩᱭ ᱫᱚ ᱮᱠᱷᱚᱱᱳ ᱫᱩᱲᱩᱵ ᱫᱩᱲᱩᱵ ᱮ ᱡᱚᱢᱮᱫ ᱜᱮᱭᱟᱭ᱾ ᱰᱤᱥ ᱠᱚᱭ ᱜᱟᱥᱟᱣᱟ, ᱰᱤᱥ ᱠᱚᱢ ᱜᱟᱥᱟᱣᱟ ᱵᱟᱝ? ᱰᱤᱥ ᱠᱚᱭ ᱜᱟᱥᱟᱣ ᱛᱮ ᱫᱟᱠᱟ ᱠᱚ ᱪᱚᱸᱫᱟ ᱨᱮᱱᱟᱜ ᱵᱮᱵᱚᱥᱛᱷᱟ ᱦᱟᱛᱟᱣ ᱦᱩᱭᱩᱜᱼᱟ᱾ ᱟᱫᱚ ᱦᱚᱸᱜᱼᱚᱭ 3ᱴᱟ ᱥᱟᱰᱮ ᱠᱟᱱᱟ, ᱜᱟᱥᱟᱣ ᱠᱚ, ᱨᱟᱪᱟ ᱠᱚ ᱡᱚᱜ ᱵᱟᱲᱟ ᱛᱮ, ᱨᱟᱥᱟ ᱠᱚᱦᱚᱸ ᱫᱚᱢᱮ ᱥᱟᱠᱟᱢ ᱠᱚ ᱧᱩᱨ ᱟᱠᱟᱱᱟ᱾ ᱦᱚᱸᱜᱼᱚᱭ ᱡᱚᱜ ᱥᱟᱯᱷᱟ ᱦᱩᱭᱩᱜ ᱛᱟᱠᱚᱣᱟ᱾ ᱫᱚᱢᱮ ᱥᱟᱠᱟᱢ ᱧᱩᱨ ᱟᱠᱟᱱᱟ, ᱥᱩᱨ ᱨᱮ ᱢᱟᱫ ᱫᱟᱨᱮ ᱢᱮᱱᱟᱜᱼᱟ, ᱫᱚᱢᱮ ᱥᱟᱠᱟᱢ ᱧᱩᱨ ᱟᱠᱟᱱᱟ᱾ ᱟᱨ ᱱᱩᱠᱩ ᱡᱷᱟᱢᱮᱞᱟᱣᱟᱜ ᱠᱟᱱ ᱫᱚ ᱧᱮᱞ ᱛᱟᱠᱚ ᱯᱮ, ᱪᱮᱫᱠᱟ ᱠᱚ ᱡᱷᱟᱢᱮᱞᱟᱭᱮᱫᱟ᱾ ᱮᱭ, ᱞᱚᱥᱚᱫ ᱨᱮᱯᱮ ᱠᱷᱮᱞ ᱠᱟᱱᱟ? ᱦᱮᱸ? ᱚᱠᱚᱭ ᱞᱚᱥᱚᱫ ᱨᱮ ᱠᱷᱮᱞ ᱠᱟᱱᱟᱭ? ᱟᱢ? ᱟᱢ ᱠᱷᱮᱞ ᱠᱟᱱᱟᱢ? ᱚᱠᱚᱭ ᱠᱷᱮᱞ ᱠᱟᱱᱟᱭ ᱞᱚᱥᱚᱫ ᱨᱮ? ᱟᱢ? ᱟᱯᱮ, ᱟᱢ ᱫᱟᱞ, ᱟᱞᱚᱢ ᱞᱚᱥᱚᱫᱚᱜᱼᱟ᱾ ᱚᱱᱟ ᱫᱚ ᱟᱞᱚᱢ ᱞᱚᱥᱚᱫᱚᱜᱼᱟ᱾ ᱮᱭ, ᱪᱤᱠᱟᱹᱭᱟᱢ ᱭᱟ ᱟᱢ ᱫᱚ? ᱦᱮᱸ? ᱫᱟᱜ ᱟᱞᱚᱵᱤᱱ ᱟᱹᱜᱩᱭᱟ ᱫᱚ᱾ ᱱᱚᱣᱟ ᱫᱚ ᱫᱟᱜ ᱵᱚᱛᱚᱞ ᱠᱟᱱ ᱛᱤᱧᱟ, ᱦᱮᱸ? ᱦᱮᱸ? ᱱᱚᱣᱟ ᱫᱚ ᱫᱟᱜ ᱵᱚᱛᱚᱞ᱾ ᱱᱚᱣᱟ ᱫᱚ ᱫᱟᱜ ᱵᱚᱛᱚᱞ ᱠᱟᱱ ᱛᱟᱢᱟ᱾ ᱱᱚᱣᱟ ᱫᱷᱟᱨᱮ ᱞᱟᱹᱭ ᱛᱟᱢ, ᱱᱚᱣᱟ ᱫᱚ ᱫᱟᱜ ᱵᱚᱛᱚᱞ ᱠᱟᱱ ᱛᱟᱭᱟ᱾ ᱱᱚᱣᱟ ᱫᱚ ᱫᱟᱜ ᱵᱚᱛᱚᱞ᱾ ᱱᱚᱣᱟ ᱫᱚ ᱫᱟᱜ ᱵᱚᱛᱚᱞ ᱠᱟᱱ ᱛᱟᱭᱟ᱾ ᱡᱚᱠᱷᱚᱱ ᱥᱚᱲᱮ ᱫᱟᱠᱟ ᱥᱠᱩᱞᱮᱢ ᱪᱟᱞᱟᱜᱼᱟ, ᱛᱚᱠᱷᱚᱱ ᱱᱚᱣᱟ ᱵᱚᱛᱚᱞ ᱤᱫᱤ ᱛᱚᱨᱟᱭ ᱢᱮ᱾ ᱡᱚᱠᱷᱚᱱ ᱦᱟᱸᱰᱮ ᱫᱟᱠᱟᱢ ᱡᱚᱢᱟ ᱥᱮ, ᱛᱚᱠᱷᱚᱱ ᱱᱚᱣᱟ ᱫᱟᱜ ᱨᱮ ᱯᱮᱨᱮᱡ ᱠᱟᱜ ᱛᱮ ᱛᱚᱠᱷᱚᱱ ᱧᱩᱭᱟᱢ᱾ ᱟᱨ ᱦᱟᱹᱱᱤ ᱫᱚ ᱮᱠᱥᱟ ᱜᱮ ᱫᱟᱜ ᱮ ᱟᱹᱜᱩᱭᱮᱫᱟ, ᱠᱚᱭᱚᱜ ᱟᱭ ᱯᱮ, ᱚᱠᱟᱭᱮᱱᱟ ᱯᱮ? ᱢᱟᱹᱭ, ᱱᱟᱹᱭ ᱫᱚ ᱮᱠᱫᱚᱢ ᱞᱚᱥᱚᱫ ᱮ ᱥᱤᱯᱤᱭᱮᱫᱟᱭ ᱟᱨ ᱱᱟᱹᱭ ᱫᱚ ᱫᱟᱜ ᱮ ᱜᱮᱢᱮᱨ ᱫᱟ, ᱦᱚᱸᱜᱼᱚᱭ ᱪᱮᱫᱠᱟ᱾ ᱟᱨ ᱱᱟᱹᱭ ᱫᱚ ᱫᱟᱜ ᱮ ᱟᱹᱜᱩᱣᱟᱭ ᱠᱟᱱᱟ, ᱟᱨ ᱱᱩᱭ ᱪᱮᱫᱠᱟᱭ ᱫᱩᱞᱟᱭ ᱠᱟᱱᱟ, ᱦᱚᱸᱜᱼᱚᱭ᱾ ᱦᱟᱯᱮ, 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 ᱟᱢ ᱢᱟᱧ ᱦᱚᱦᱚᱣᱟᱭ ᱠᱟᱱᱟ᱾ ᱟᱢ ᱫᱚ ᱫᱟᱹᱲ ᱢᱮ, ᱫᱟᱞ ᱠᱤᱱᱟ ᱠᱚ᱾ ᱱᱤᱛᱚᱜ ᱫᱚᱠᱚ ᱫᱟᱞ ᱠᱤᱱᱟ ᱠᱚ, ᱫᱚᱢᱮ ᱠᱤᱱ ᱵᱚᱫᱢᱟᱥ ᱠᱟᱫᱟ ᱱᱩᱠᱤᱱ᱾ ᱫᱟᱞ, ᱟᱢ ᱦᱚᱸᱠᱚ ᱫᱟᱞ ᱢᱮᱭᱟ ᱠᱚ᱾ ᱦᱟᱯᱮᱧ ᱦᱚᱦᱚ ᱟᱠᱚ ᱠᱟᱱᱟ, ᱚᱠᱟᱭᱮᱱᱟ ᱠᱚ? ᱢᱩᱱᱩ, ᱟᱢ ᱡᱩᱧ ᱦᱚᱦᱚᱣᱟᱭ ᱠᱟᱱᱟ, ᱦᱟᱯᱮ ᱪᱮᱫᱠᱟ ᱵᱷᱟᱛ ᱵᱷᱟᱛᱮ ᱫᱟᱞᱮᱫ ᱵᱤᱱᱟᱭ, ᱫᱚᱢᱮ ᱞᱚᱥᱚᱫ ᱵᱤᱱ ᱥᱤᱯᱤᱭᱮᱫᱟ᱾